ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱮᱜᱳ, ᱮᱜᱳ, ᱚᱲᱟᱜ ᱨᱮᱫᱚ ᱢᱮᱱᱟᱜ ᱢᱮᱭᱟ ᱥᱮ ᱵᱟᱝ? ᱮᱜᱳ, ᱚᱲᱟᱜ ᱨᱮᱫᱚ ᱢᱮᱱᱟᱜ ᱢᱮᱭᱟ ᱥᱮ ᱵᱟᱝ? ᱤᱧ ᱦᱚᱦᱚᱣᱟᱢ ᱠᱟᱱ ᱫᱚ, ᱟᱸᱡᱚᱢᱮᱫ ᱟᱢ ᱥᱮ ᱵᱟᱝ? ᱜᱚᱝ ᱦᱚᱸ ᱵᱟᱢ ᱜᱚᱝ ᱫᱟᱲᱮᱭᱟᱜ ᱠᱟᱱᱟ᱾ ᱢᱚᱪᱟ ᱠᱚᱫᱚ ᱪᱮᱫ ᱥᱤᱞᱟᱹᱭ ᱟᱠᱟᱱ ᱛᱟᱢᱟ ᱥᱮ ᱪᱮᱫ? ᱪᱮᱫ ᱪᱤᱠᱟᱹᱭᱮᱱᱟ? ᱡᱚᱵᱟᱵ ᱮᱢ ᱢᱮ, ᱡᱚᱵᱟᱵ ᱮᱢ ᱢᱮ᱾ ᱡᱚᱵᱟᱵ? ᱦᱮᱸ? ᱪᱮᱫ ᱡᱚᱵᱟᱵ ᱤᱧ ᱮᱢ? ᱪᱮᱫ ᱪᱤᱠᱟᱹᱭᱮᱱᱟᱢ ᱠᱩᱞᱤᱧ ᱠᱟᱱ? ᱵᱟᱝᱟ, ᱪᱮᱫ ᱡᱚᱵᱟᱵ ᱤᱧ ᱮᱢ? ᱵᱟᱝᱟ, ᱡᱮ ᱱᱚᱜᱼᱚᱭ ᱡᱮᱢ ᱠᱩᱞᱤ ᱠᱤᱫᱤᱧ ᱫᱚ ᱪᱮᱫ ᱪᱤᱠᱟᱹᱭᱮᱱᱟ? ᱱᱚᱣᱟ ᱫᱚ ᱚᱠᱟ ᱢᱚᱪᱟᱛᱮᱢ ᱠᱩᱞᱤ ᱠᱤᱫᱤᱧ? ᱚᱠᱟ ᱢᱚᱪᱟᱛᱮ? ᱟᱢᱮᱢ ᱦᱚᱦᱚ ᱟᱹᱜᱩᱭᱮᱭᱟ, ᱤᱧ ᱵᱟᱹᱧ ᱟᱸᱡᱚᱢ ᱞᱮᱫ ᱛᱮ ᱚᱱᱟ ᱦᱚᱸᱢ ᱨᱚᱲ ᱠᱮᱜᱼᱟ᱾ ᱡᱩᱫᱤᱧ ᱟᱸᱡᱚᱢ ᱠᱮᱭᱟ, ᱚᱱᱟ ᱦᱚᱸᱢ ᱨᱚᱲ ᱠᱮᱭᱟ᱾ ᱡᱚᱵᱟᱵ ᱮᱢ ᱨᱩᱣᱟᱹᱲᱮᱫ, ᱢᱤᱫᱴᱟᱝ ᱜᱚᱝ ᱢᱤᱫᱴᱟᱝ ᱢᱮᱱᱟᱜᱼᱟ ᱥᱮ ᱵᱟᱝᱟ? ᱦᱳᱭ ᱜᱚ, ᱱᱚᱰᱮ ᱦᱮᱱᱟᱭᱟ ᱥᱮ ᱱᱚᱰᱮ ᱪᱮᱫ ᱪᱤᱠᱟᱹᱭᱮᱱᱟ? ᱪᱮᱫ ᱤᱧ ᱪᱮᱛᱟᱱ ᱨᱮᱢ ᱫᱮᱡᱚᱜ ᱠᱟᱱᱟ? ᱟᱢ ᱪᱮᱛᱟᱱ ᱨᱮ ᱵᱟᱹᱧ ᱫᱮᱡᱚᱜ ᱠᱟᱱᱟ, ᱤᱧ ᱫᱚᱧ ᱠᱩᱞᱤ ᱠᱟᱱ ᱢᱮᱭᱟ ᱪᱮᱫ ᱪᱤᱠᱟᱹᱭᱮᱱᱟ? ᱤᱧ ᱫᱚ ᱪᱮᱫ ᱚᱠᱟ ᱫᱚ ᱪᱮᱛᱟᱱ ᱨᱮ ᱫᱚᱧ ᱫᱮᱡ ᱮᱱᱟ? ᱪᱮᱛᱟᱱ ᱨᱮ ᱫᱮᱡᱚᱜ ᱠᱟᱱᱟ᱾ ᱪᱮᱫ ᱡᱚᱢᱟᱜ ᱮᱢ ᱵᱮᱱᱟᱣ ᱠᱟᱜ? ᱡᱚᱢᱟᱜ? ᱡᱟᱦᱟᱱᱟᱜ ᱚᱲᱟᱜ ᱨᱮ ᱛᱟᱦᱮᱸ ᱠᱟᱱᱟ ᱚᱱᱟ ᱠᱚᱜᱮ᱾ ᱚᱲᱟᱜ ᱨᱮ ᱡᱟᱦᱟᱱᱟᱜ ᱛᱟᱦᱮᱸ? ᱦᱮᱸ᱾ ᱦᱮᱸ? ᱦᱳᱭ᱾ ᱚᱲᱟᱜ ᱨᱮ ᱡᱟᱦᱟᱸ ᱛᱟᱦᱮᱱᱟ ᱚᱱᱟ? ᱚᱲᱟᱜ ᱨᱮ ᱡᱟᱦᱟᱸ ᱛᱟᱦᱮᱸ ᱠᱟᱱᱟ ᱤᱱᱟᱹᱜᱮ᱾ ᱟᱢ ᱫᱚ ᱪᱮᱫ ᱮᱢ ᱟᱹᱜᱩ ᱟᱠᱟᱫ ᱛᱮ ᱚᱱᱮᱧ ᱪᱚᱸᱫᱟ ᱟᱢ ᱫᱚ? ᱚᱲᱟᱜ ᱵᱷᱤᱛᱨᱤ ᱨᱮᱢᱟ ᱩᱱᱠᱩ ᱪᱮᱨᱪᱮᱴᱮᱡ ᱠᱚᱠᱚ ᱫᱟᱬᱟ ᱵᱟᱲᱟᱭᱟ, ᱩᱱᱠᱩ ᱠᱚ ᱩᱛᱩ ᱠᱟᱜ ᱠᱚ ᱫᱚ᱾ ᱪᱮᱨᱪᱮᱴᱮᱡ ᱠᱚᱫᱚ ᱵᱟᱝᱟ᱾ ᱪᱮᱨᱪᱮᱴᱮᱡ ᱠᱚᱫᱚ ᱩᱛᱩ ᱠᱟᱛᱮ ᱠᱚ ᱡᱚᱢ ᱠᱚᱣᱟ ᱥᱮ ᱪᱮᱫ? ᱚᱲᱟᱜ ᱨᱮ ᱡᱟᱦᱟᱸ ᱛᱟᱦᱮᱸ? ᱚᱲᱟᱜ ᱨᱮ ᱟᱹᱞᱩ ᱛᱟᱦᱮᱸ ᱠᱟᱱᱟ, ᱵᱮᱸᱜᱟᱲ ᱛᱟᱦᱮᱸ ᱠᱟᱱᱟ, ᱵᱤᱞᱟᱹᱛᱤ ᱛᱟᱦᱮᱸ ᱠᱟᱱᱟ, ᱚᱱᱟᱜᱤᱧ ᱩᱛᱩ ᱟᱠᱟᱫ᱾ ᱤᱭᱟᱹ ᱠᱟᱛᱷᱟ ᱟᱞᱚᱢ ᱞᱟᱹᱭᱟ, ᱟᱢ ᱞᱚᱜᱚᱱᱮᱢ ᱵᱮᱱᱟᱣ ᱠᱟᱛᱮ ᱤᱢᱟᱹᱧ ᱢᱮ ᱵᱮᱥ ᱵᱮᱥᱟᱜ᱾ ᱵᱮᱥ ᱵᱮᱥᱟᱜ? ᱵᱮᱥ ᱵᱮᱥᱟᱜ ᱫᱚ ᱚᱠᱟᱨᱮ? ᱭᱟ, ᱟᱢᱟᱜ ᱫᱚ ᱛᱤ ᱡᱟᱸᱜᱟ ᱵᱟᱹᱱᱩᱜᱼᱟ, ᱟᱢ ᱵᱟᱢ ᱟᱹᱜᱩ ᱫᱟᱲᱮᱭᱟᱜᱼᱟ ᱫᱚᱠᱟᱱ ᱠᱷᱚᱡ ᱫᱚ? ᱤᱧᱤᱧ ᱪᱟᱞᱟᱜᱼᱟ? ᱦᱮᱸ? ᱤᱧ ᱫᱚ ᱚᱱᱛᱮᱧ ᱪᱟᱞᱟᱜ ᱛᱮᱦᱚᱸ ᱟᱢ ᱦᱚᱸ ᱡᱟᱞᱟ ᱨᱮᱢ ᱧᱩᱨᱩᱜᱼᱟ᱾ ᱚᱠᱚᱭ ᱠᱚᱲᱟ ᱠᱚ ᱥᱟᱞᱟᱜ ᱤᱧ ᱨᱚᱯᱚᱲᱟ ᱥᱮᱧ ᱪᱤᱠᱟᱹᱜᱼᱟ, ᱚᱱᱟ ᱦᱚᱸᱢ ᱨᱟᱹᱜᱤᱜᱼᱟ, ᱚᱱᱟ ᱦᱚᱸᱢ ᱟᱰᱮᱨᱚᱜᱼᱟ᱾ ᱡᱚᱵᱟᱵ ᱢᱮ᱾ ᱟᱭᱳ! ᱪᱮᱫᱟᱜ ᱮᱢ ᱫᱟᱞᱤᱧ ᱠᱟᱱᱟ ᱟᱫᱚ? ᱪᱮᱫ ᱠᱷᱟᱹᱛᱤᱨ ᱮᱢ ᱫᱟᱞᱤᱧ ᱠᱟᱱᱟ ᱟᱫᱚ? ᱪᱮᱫ ᱠᱷᱟᱹᱛᱤᱨ? ᱪᱟᱵᱟᱜᱼᱟ᱾ ᱚᱱᱟ ᱵᱟᱹᱧ ᱨᱚᱲ ᱛᱮᱦᱚᱸ ᱚᱱᱟ ᱦᱚᱸᱢ ᱢᱤᱛᱟᱹᱧᱟ, ᱵᱟᱢ ᱨᱚᱲ ᱫᱟᱲᱮᱭᱟᱜ ᱠᱟᱱᱟ᱾ ᱚᱱᱟᱛᱮ ᱨᱚᱲ ᱛᱮᱦᱚᱸ ᱚᱱᱟ ᱦᱚᱸ ᱡᱟᱞᱟ ᱜᱮᱢ ᱵᱩᱡᱷᱟᱹᱣᱮᱫᱼᱟ᱾ ᱡᱚᱵᱟᱵ ᱪᱮᱛᱟᱱ ᱡᱚᱵᱟᱵ᱾ ᱡᱚᱵᱟᱵ? ᱪᱮᱫ ᱤᱧ ᱡᱚᱵᱟᱵ ᱠᱮᱭᱟ? ᱤᱧᱟᱹᱜ ᱨᱚᱲ ᱪᱮᱛᱟᱱ ᱨᱮ ᱟᱞᱚᱢ ᱨᱚᱲᱟ᱾ ᱵᱟᱠᱷᱟᱱ ᱪᱮᱫ ᱤᱧ ᱡᱚᱵᱟᱵ ᱚᱱᱟ ᱢᱚᱪᱟ ᱢᱮᱥᱟ ᱨᱚᱲ ᱠᱚᱞᱟᱝ ᱥᱤᱞ ᱠᱟᱜ ᱛᱟᱢᱟ ᱦᱟᱸᱜ, ᱵᱩᱡᱷᱟᱹᱣ? ᱟᱢ ᱡᱩᱫᱤ ᱩᱱᱟᱹᱜ ᱜᱮ ᱢᱚᱱᱮ ᱨᱮ ᱟᱹᱲᱤᱥᱮᱢ ᱵᱩᱡᱷᱟᱹᱣᱮᱫᱼᱟ, ᱛᱚᱵᱮ ᱵᱟᱢ ᱤᱫᱤ ᱦᱚᱴᱚ ᱠᱟᱹᱧ ᱠᱟᱱᱟ ᱟᱞᱮ ᱚᱲᱟᱜ ᱛᱮ? ᱪᱮᱫ ᱠᱷᱟᱹᱛᱤᱨ ᱱᱚᱰᱮ ᱫᱚᱢ ᱫᱚᱦᱚ ᱟᱠᱟᱫᱤᱧᱟ? ᱦᱟᱯᱮ, ᱦᱟᱯᱮ, ᱫᱩᱥᱨᱟᱹᱧ ᱦᱤᱡᱩᱜ ᱠᱟᱱ, ᱟᱢᱟᱜ ᱠᱟᱛᱷᱟᱧ ᱵᱩᱡᱷᱟᱹᱣᱮᱫ᱾ ᱫᱩᱥᱨᱟᱹᱧ ᱦᱤᱡᱩᱜ ᱠᱟᱱᱟ᱾ ᱡᱟᱦᱟᱸ ᱛᱤ ᱨᱮᱜᱮ ᱦᱤᱡᱩᱜᱼᱟ, ᱩᱱ ᱨᱮᱜᱮ ᱥᱮᱜᱮᱧ ᱥᱮᱜᱮᱧ᱾ ᱡᱟᱦᱟᱸ ᱛᱤ ᱨᱮᱜᱮ ᱦᱤᱡᱩᱜᱼᱟ, ᱩᱱ ᱨᱮᱜᱮ ᱥᱮᱜᱮᱧ ᱥᱮᱜᱮᱧ᱾ ᱢᱮᱫ ᱛᱮᱜᱮ ᱡᱩᱫᱤ ᱵᱟᱝ ᱧᱮᱞ ᱥᱟᱱᱟ ᱢᱮᱭᱟ, ᱵᱟᱢ ᱤᱫᱤ ᱦᱚᱴᱚ ᱠᱟᱹᱧ ᱠᱟᱱᱟ ᱟᱞᱮ ᱚᱲᱟᱜ ᱛᱮ? ᱟᱭᱳ, ᱞᱟᱹᱴᱩᱢ ᱠᱟᱱᱟ ᱞᱟᱝ, ᱚᱠᱟ ᱞᱮᱠᱟᱢ ᱵᱩᱡᱷᱟᱹᱣᱮᱫᱼᱟ? ᱯᱷᱩᱴᱵᱚᱞ ᱞᱮᱠᱟ ᱡᱩᱫᱤ ᱵᱟᱞᱟᱝ ᱛᱷᱟᱹᱭᱟᱹ ᱯᱷᱟᱱᱴᱤᱞ ᱠᱟᱜ ᱢᱮᱭᱟ, ᱴᱷᱤᱠᱟᱹᱭᱤᱧᱟ ᱱᱚᱰᱮ᱾ ᱟᱭᱟ, ᱠᱷᱟᱹᱞᱤ ᱟᱡᱟᱜ ᱜᱮ᱾ ᱵᱟᱝ ᱜᱟᱱᱚᱜ ᱜᱮᱭᱟ᱾ ᱟᱫᱚ ᱵᱟᱹᱧ ᱥᱟᱦᱟᱣ ᱫᱟᱲᱮᱭᱟᱜᱼᱟ᱾ ᱟᱹᱰᱤ ᱜᱟᱱᱤᱧ ᱥᱟᱦᱟᱣ ᱠᱮᱭᱟ᱾ ᱛᱤᱥ ᱠᱷᱚᱱᱟᱜ ᱢᱟᱱᱮ ᱚᱱᱟ ᱧᱩ ᱨᱮᱜᱮ ᱢᱮᱱᱟᱭ, ᱩᱱ ᱠᱷᱚᱱᱟᱜ ᱫᱤᱱ ᱜᱮ ᱫᱟᱞᱤᱧ ᱠᱟᱱᱟ᱾ ᱪᱮᱫ ᱠᱷᱟᱹᱛᱤᱨ ᱮ ᱫᱟᱞᱤᱧ ᱠᱟᱱᱟ, ᱤᱧ ᱦᱚᱸ ᱵᱟᱹᱧ ᱵᱩᱡᱷᱟᱹᱣ ᱡᱚᱝ ᱠᱟᱱᱟ᱾ ᱤᱧ ᱫᱚ ᱟᱫᱚ ᱵᱟᱹᱧ ᱛᱟᱦᱮᱱᱟ ᱱᱚᱣᱟ ᱚᱲᱟᱜ ᱫᱚ, ᱢᱤᱫ ᱰᱚᱸᱰᱮᱠ ᱦᱚᱸ ᱵᱟᱹᱧ ᱛᱟᱦᱮᱱᱟ᱾ ᱮ ᱜᱚ! ᱜᱚ! ᱪᱮᱫ? ᱮ ᱜᱚ, ᱟᱸᱡᱚᱢᱮᱫᱼᱟ ᱥᱮ ᱵᱟᱝ? ᱟᱸᱡᱚᱢᱮᱫᱟᱹᱧ, ᱪᱮᱫ ᱞᱟᱹᱭ ᱢᱮ᱾ ᱟᱸᱡᱚᱢᱮᱫᱼᱟ, ᱢᱮᱱᱟᱜ ᱢᱮ ᱜᱮᱭᱟ ᱛᱚ? ᱵᱟᱢ ᱟᱸᱡᱚᱢᱮᱫᱼᱟ, ᱱᱚᱰᱮ ᱫᱚ ᱪᱮᱫ ᱰᱷᱟᱝ ᱰᱷᱩᱝ ᱠᱚᱫᱚ? ᱱᱚᱜᱼᱚᱭ ᱤᱧ ᱟᱹᱜᱩ ᱠᱟᱜ᱾ ᱪᱮᱫ ᱮᱢ ᱟᱹᱜᱩ ᱟᱠᱟᱫ? ᱠᱷᱟᱹᱡᱟᱹᱲᱤᱢ ᱟᱹᱜᱩ ᱟᱠᱟᱫ? ᱠᱷᱟᱹᱡᱟᱹᱲᱤᱧ ᱟᱹᱜᱩ ᱠᱟᱜ, ᱟᱫᱚ ᱪᱮᱫ ᱤᱧ ᱟᱹᱜᱩᱭᱟ? ᱜᱷᱩᱜᱽᱱᱤ ᱡᱩᱛᱟᱹᱧ ᱢᱮ, ᱱᱚᱣᱟ ᱡᱚᱢᱟᱹᱧ ᱜᱷᱩᱜᱽᱱᱤ ᱥᱟᱶ᱾ ᱪᱮᱫ ᱮᱢ ᱢᱮᱱ ᱠᱮᱫ? ᱜᱷᱩᱜᱽᱱᱤᱧ ᱡᱩᱛᱟᱢᱟ? ᱦᱮᱸ᱾ ᱠᱷᱟᱹᱡᱟᱹᱲᱤᱢ ᱟᱹᱜᱩ ᱫᱟᱲᱮᱭᱟᱜ ᱠᱟᱱᱟ, ᱜᱷᱩᱜᱽᱱᱤ ᱫᱚ ᱵᱟᱢ ᱟᱹᱜᱩ ᱫᱟᱲᱮᱭᱟᱜ ᱠᱟᱱᱟ? ᱦᱮᱸ? ᱢᱟᱱᱮ ᱠᱷᱟᱹᱡᱟᱹᱲᱤᱧ ᱟᱹᱜᱩ ᱠᱮᱜᱼᱟ, ᱚᱱᱟ ᱛᱮᱦᱚᱸ ᱚᱥᱩᱵᱤᱫᱷᱟᱢ ᱵᱩᱡᱷᱟᱹᱣ ᱠᱮᱜᱼᱟ᱾ ᱜᱷᱩᱜᱽᱱᱤ ᱟᱨᱦᱚᱸᱧ ᱟᱹᱜᱩᱭᱟ᱾ ᱟᱢ ᱫᱚ ᱠᱷᱟᱹᱡᱟᱹᱲᱤᱢ ᱟᱹᱜᱩ ᱛᱟᱨᱯᱚᱨᱮ ᱤᱧᱤᱧ ᱡᱚᱢᱟ᱾ ᱦᱳᱭ᱾ ᱛᱚᱵᱮ ᱫᱚ ᱤᱧ ᱫᱚᱧ ᱵᱟᱯᱞᱟ ᱞᱮᱱᱟ ᱪᱮᱫ ᱠᱟᱛᱮ? ᱟᱨ ᱟᱢ ᱫᱚ ᱢᱮᱱᱟᱢᱟ ᱪᱮᱫ ᱠᱟᱛᱮ? ᱵᱟᱝ, ᱵᱟᱯᱞᱟ ᱠᱟᱱᱟ ᱢᱮᱱᱛᱮ ᱫᱚ ᱪᱮᱫ ᱴᱷᱤᱠᱟᱹᱧ ᱦᱟᱛᱟᱣ ᱟᱠᱟᱫ ᱥᱮ? ᱵᱟ, ᱟᱢ ᱚᱠᱟ ᱵᱮᱲᱟ ᱪᱮᱫ ᱮᱢ ᱡᱚᱢᱟ ᱵᱟᱢ ᱡᱚᱢᱟ, ᱠᱩᱥᱤᱭᱟᱜ ᱟᱢ ᱵᱟᱢ ᱠᱩᱥᱤᱭᱟᱜ, ᱛᱤᱨᱮᱢ ᱫᱟᱞᱤᱧᱟ, ᱛᱤᱨᱮᱢ ᱛᱷᱤᱭᱟᱹᱧᱟ, ᱤᱧ ᱫᱚ ᱪᱮᱫ ᱴᱷᱤᱠᱟᱹᱧ ᱦᱟᱛᱟᱣ ᱟᱠᱟᱫ? ᱪᱮᱫ ᱟᱹᱰᱤ ᱡᱚᱵᱟᱵᱮᱢ ᱮᱢᱮᱜᱼᱟ? ᱦᱮᱸ? ᱵᱟᱝᱟ, ᱤᱧ ᱫᱚ ᱴᱷᱤᱠᱟᱹᱧ ᱦᱟᱛᱟᱣ ᱟᱠᱟᱫ᱾ ᱵᱟᱝᱟ, ᱪᱮᱫ ᱮᱢ ᱵᱷᱟᱹᱵᱤ ᱟᱠᱟᱫᱤᱧᱟ? ᱟᱢ ᱡᱟᱦᱟᱸ ᱛᱤᱱ ᱵᱮᱲᱟ ᱡᱟᱦᱟᱱᱟᱜ ᱜᱮᱢ ᱞᱟᱹᱭᱟ, ᱚᱱᱟ ᱜᱤᱧ ᱟᱸᱡᱚᱢᱮᱫ ᱛᱟᱭᱟ᱾ ᱢᱮᱱᱠᱷᱟᱱ ᱱᱤᱛᱚᱜ ᱫᱚ ᱪᱮᱫ ᱦᱚᱸ ᱵᱟᱹᱧ ᱟᱸᱡᱚᱢ ᱛᱟᱢᱟ᱾ ᱵᱟᱢ ᱟᱸᱡᱚᱢ? ᱵᱟᱝ, ᱪᱮᱫ ᱮᱢ ᱪᱤᱠᱟᱹ ᱪᱤᱠᱟᱹᱭ ᱢᱮ᱾ ᱪᱮᱫ ᱦᱚᱸ ᱵᱟᱝ᱾ ᱵᱟᱹᱧ ᱟᱸᱡᱚᱢᱟ᱾ ᱪᱮᱫ ᱦᱚᱸ ᱵᱟᱝ᱾ ᱪᱮᱫ ᱦᱚᱸ ᱵᱟᱹᱧ ᱟᱸᱡᱚᱢᱟ᱾ ᱪᱮᱫ ᱦᱚᱸ ᱵᱟᱢ ᱟᱸᱡᱚᱢᱟ? ᱵᱟᱝ᱾ ᱱᱚᱰᱮ ᱤᱭᱟᱹ ᱛᱟᱦᱮᱸ ᱠᱟᱱᱟ, ᱚᱠᱟᱭᱮᱱᱟ? ᱪᱮᱫ? ᱫᱟᱹᱣᱞᱤ ᱢᱤᱫᱴᱟᱝ ᱤᱧ ᱫᱚᱦᱚ ᱞᱮᱫᱼᱟ, ᱚᱠᱟ? ᱫᱟᱹᱣᱞᱤ? ᱦᱚᱴᱚᱜ ᱨᱤᱧ ᱢᱟᱜ ᱩᱛᱟᱹᱨᱟᱢᱟ, ᱵᱩᱡᱷᱟᱹᱣ ᱠᱮᱜᱼᱟᱢ? ᱢᱟᱥᱮ ᱢᱟᱜ ᱟᱹᱧ ᱢᱮ᱾ ᱢᱟᱜ ᱟᱹᱧ ᱢᱮ᱾ ᱛᱮᱦᱮᱧ ᱫᱚ ᱤᱧ ᱦᱚᱸ ᱟᱢ ᱥᱟᱞᱟᱜ ᱤᱧ ᱞᱟᱜᱟᱜᱼᱟ᱾ ᱟᱢ ᱪᱮᱫ ᱞᱮᱠᱟ ᱫᱤᱱ ᱜᱮ ᱤᱧᱮᱢ ᱫᱟᱞᱤᱧ ᱠᱟᱱᱟ, ᱛᱮᱦᱮᱧ ᱫᱚ ᱟᱢ ᱯᱚᱨᱤ ᱞᱟᱝ ᱮᱢᱟᱢᱟ᱾ ᱚᱠᱟᱭᱮᱱᱟ ᱚᱱᱟ ᱫᱟᱹᱣᱞᱤ? ᱛᱮᱦᱮᱧ ᱜᱮᱞᱟᱝ ᱟᱢ ᱫᱚᱞᱟᱝ ᱢᱟᱜ ᱜᱚᱡ ᱩᱛᱟᱹᱨ ᱢᱮᱭᱟ᱾ ᱢᱟᱜ ᱟᱹᱧᱟᱢ? ᱥᱮᱬᱟ᱾ ᱵᱟᱝᱟ, ᱵᱟᱝ, ᱢᱟᱜ ᱟᱹᱧᱟᱢ᱾ ᱚᱱᱮᱧ ᱧᱟᱢ ᱠᱟᱜᱼᱟ᱾ ᱧᱟᱢ ᱟᱠᱟᱫ? ᱱᱚᱜᱼᱚ ᱱᱚᱣᱟ ᱛᱮ ᱡᱩᱫᱤ ᱵᱚᱦᱚᱜ ᱵᱟᱞᱟᱝ ᱯᱚᱥᱟᱜ ᱯᱚᱥᱟᱜ᱾ ᱟᱸᱡᱚᱢ ᱞᱮ᱾ ᱪᱮᱫ ᱚᱱᱠᱟᱱ ᱡᱚᱞᱦᱟᱢ ᱵᱩᱡᱷᱟᱹᱣ? ᱪᱮᱫ ᱡᱚᱞᱦᱟᱢ ᱵᱩᱡᱷᱟᱹᱣ? ᱪᱮᱫ ᱡᱚᱞᱦᱟ? ᱵᱟᱝᱟ, ᱚᱸᱰᱮ ᱡᱮ ᱩᱱᱤ ᱠᱩᱲᱤ ᱥᱟᱞᱟᱜ ᱟᱢ ᱪᱮᱫ ᱮᱢ ᱨᱚᱯᱚᱲ ᱠᱟᱱ ᱛᱟᱦᱮᱸᱫ, ᱮᱨ ᱠᱷᱤᱴᱤ ᱠᱷᱤᱴᱤ ᱡᱮᱢ ᱞᱟᱸᱫᱟᱭᱮᱫ ᱛᱟᱦᱮᱸᱫ, ᱩᱱᱤ ᱠᱩᱲᱤ ᱚᱠᱚᱭ ᱠᱟᱱ ᱛᱟᱦᱮᱸᱫ? ᱚᱠᱚᱭ ᱠᱟᱱ ᱛᱟᱦᱮᱸᱫ ᱮ? ᱛᱤᱥ? ᱯᱟᱨᱚᱢᱮᱱ ᱫᱚ᱾ ᱛᱤᱥ? ᱤᱱᱟᱹ ᱦᱤᱞᱳᱜ᱾ ᱚᱠᱟᱨᱮ? ᱚᱠᱟ ᱨᱮᱫᱚ ᱵᱟᱝᱟ, ᱤᱱᱟᱹ ᱦᱤᱞᱳᱜ ᱫᱚ ᱵᱟᱝᱟ, ᱦᱚᱞᱟ ᱜᱤᱧ ᱧᱮᱞᱮᱫ ᱢᱮᱭᱟ᱾ ᱚᱠᱟᱨᱮ? ᱚᱠᱟᱨᱮ? ᱚᱱᱟ ᱦᱚᱨ ᱫᱷᱟᱨᱮ ᱨᱮ᱾ ᱚᱠᱚᱭ ᱠᱩᱲᱤ ᱠᱟᱱᱟᱭ? ᱞᱟᱹᱭ ᱢᱮ᱾ ᱢᱟᱱᱮ ᱪᱮᱫ ᱩᱱᱠᱩ ᱜᱩᱯᱪᱩᱯ ᱵᱟᱞᱟ? ᱜᱩᱯᱪᱩᱯ ᱵᱟᱞᱟ? ᱜᱩᱯᱪᱩᱯ ᱵᱟᱞᱟ ᱠᱩᱲᱤ ᱥᱟᱞᱟᱜ᱾ ᱜᱩᱯᱪᱩᱯ ᱫᱚᱠᱟᱱ ᱨᱮᱠᱚ ᱛᱤᱸᱜᱩ ᱞᱮᱱᱟ᱾ ᱛᱤᱸᱜᱩ ᱞᱮᱱᱟ ᱫᱚ ᱵᱟᱝ, ᱦᱮᱸ? ᱟᱢᱮᱢ ᱤᱫᱤᱭᱮ ᱠᱟᱱ᱾ ᱚᱠᱟᱛᱮ? ᱚᱠᱟ ᱛᱮᱪᱚᱢ ᱤᱫᱤᱭᱮ ᱠᱟᱱ ᱛᱟᱦᱮᱸᱫ ᱜᱟᱹᱰᱤ ᱛᱮ? ᱵᱚᱥ ᱛᱮ᱾ ᱦᱳᱭ, ᱵᱚᱥ ᱛᱮ᱾ ᱴᱨᱮᱱ ᱛᱮ ᱵᱟᱢ ᱞᱟᱹᱭᱮᱜᱼᱟ? ᱩᱰᱟᱹᱱ ᱛᱮ ᱵᱟᱢ ᱞᱟᱹᱭᱮᱜᱼᱟ? ᱟᱨᱚ ᱢᱮᱴᱨᱳ ᱴᱨᱮᱱ ᱛᱮ ᱵᱟᱢ ᱞᱟᱹᱭᱮᱜᱼᱟ? ᱞᱟᱹᱭᱟᱢ ᱥᱮ ᱮᱢᱟᱢᱟ? ᱪᱮᱫ, ᱪᱮᱫ, ᱪᱮᱫ? ᱚᱱᱟ ᱦᱟᱹᱛᱭᱟᱹᱨ ᱟᱞᱚᱢ ᱫᱮᱠᱷᱟᱣ᱾ ᱦᱟᱹᱛᱭᱟᱹᱨ ᱟᱞᱚᱢ ᱫᱮᱠᱷᱟᱣᱤᱧᱟ᱾ ᱦᱟᱹᱛᱭᱟᱹᱨ ᱟᱞᱚᱢ ᱫᱮᱠᱷᱟᱣ᱾ ᱤᱧᱤᱧ ᱫᱚᱦᱚᱭᱟ᱾ ᱦᱟᱹᱛᱭᱟᱹᱨ, ᱦᱟᱹᱛᱭᱟᱹᱨ, ᱦᱟᱹᱛᱭᱟᱹᱨ᱾ ᱞᱟᱹᱭ ᱢᱮ᱾ ᱦᱟᱹᱛᱭᱟᱹᱨ ᱫᱚ ᱵᱟᱝᱟ, ᱦᱟᱹᱛᱭᱟᱹᱨ ᱫᱚᱦᱚ ᱞᱮᱢ᱾ ᱞᱟᱹᱭ ᱢᱮ, ᱚᱠᱚᱭ ᱠᱩᱲᱤ ᱠᱟᱱᱟ? ᱦᱮᱸ, ᱞᱟᱹᱭᱟᱹᱧ, ᱦᱟᱹᱛᱭᱟᱹᱨ᱾ ᱞᱟᱹᱭ ᱢᱮ᱾ ᱦᱮᱸ, ᱞᱟᱹᱭ᱾ ᱫᱚᱦᱚᱭ ᱤᱧ, ᱞᱟᱹᱭ ᱢᱮ, ᱚᱠᱚᱭ ᱠᱩᱲᱤ ᱠᱟᱱᱟ? ᱩᱱᱤ᱾ ᱚᱠᱚᱭ ᱠᱩᱲᱤ ᱠᱟᱱᱟ? ᱩᱱᱤ ᱫᱚ ᱱᱚᱝᱠᱟ ᱜᱮ ᱟᱵᱚ ᱦᱚᱲ ᱠᱩᱲᱤ ᱠᱟᱱ ᱜᱮᱭᱟ᱾ ᱦᱚᱲ ᱠᱩᱲᱤ ᱠᱟᱱᱟ᱾ ᱦᱚᱲ ᱠᱩᱲᱤ ᱠᱟᱱ ᱜᱮᱭᱟ᱾ ᱩᱱᱤ ᱥᱟᱞᱟᱜ ᱫᱚ ᱪᱮᱫ ᱦᱚᱸ ᱚᱱᱠᱟ ᱥᱟᱹᱜᱟᱹᱭ ᱫᱚ ᱪᱮᱫ ᱦᱚᱸ ᱵᱟᱹᱱᱩᱜᱼᱟ᱾ ᱪᱤᱠᱟᱹᱭᱮᱱᱟᱧ ᱟᱹᱜᱩᱭᱟ ᱩᱱᱤ? ᱪᱤᱠᱟᱹᱭᱮᱱᱟ? ᱚᱱᱟ ᱠᱷᱟᱹᱛᱤᱨ ᱜᱮ ᱡᱚᱞᱚᱱ ᱵᱟᱢ ᱵᱩᱡᱷᱟᱹᱣᱮᱫ? ᱚᱱᱟ ᱠᱷᱟᱹᱛᱤᱨ ᱛᱮ ᱤᱧᱟᱹᱜ ᱢᱟ ᱫᱟᱠᱟ ᱩᱛᱩ ᱢᱟ ᱵᱟᱢ ᱠᱩᱥᱤᱭᱟᱜ ᱠᱟᱱ᱾ ᱤᱧ ᱥᱟᱞᱟᱜ ᱡᱚᱞᱚᱱᱮᱢ ᱵᱩᱡᱷᱟᱹᱣᱮᱫ᱾ ᱤᱧ ᱥᱟᱞᱟᱜ ᱛᱟᱯᱟᱢ ᱥᱟᱱᱟ ᱫᱤᱧ ᱜᱮᱢ ᱫᱟᱲᱮᱭᱟᱜ ᱠᱟᱱᱟ᱾ ᱥᱤᱵᱤᱞ ᱦᱚᱪᱚᱭᱮᱫ ᱟᱢ ᱛᱚ᱾ ᱟᱹᱰᱤ ᱡᱳᱨᱮᱢ ᱥᱤᱵᱤᱞ ᱤᱧ, ᱩᱱᱟᱹᱜ ᱫᱤᱱ ᱫᱚ ᱥᱤᱵᱤᱞ ᱠᱮᱫ ᱢᱮᱭᱟ᱾ ᱩᱱᱟᱹᱜ ᱫᱤᱱ ᱫᱚ ᱥᱤᱵᱤᱞ ᱠᱮᱫ ᱢᱮᱭᱟ, ᱢᱤᱫᱴᱟᱝ ᱜᱤᱫᱽᱨᱟᱹ ᱦᱩᱭᱮᱱ ᱜᱮᱭᱟ, ᱥᱚᱝᱥᱟᱨ ᱦᱩᱭᱮᱱ ᱜᱮᱭᱟ ᱟᱫᱷᱟ, ᱟᱨ ᱱᱤᱛᱚᱜ ᱠᱷᱟᱱ ᱫᱚ ᱤᱭᱟᱹ, ᱦᱮᱨᱮᱫ ᱢᱮᱭᱟ ᱵᱟ᱾ ᱥᱚᱸᱜᱮ ᱥᱟᱝ ᱪᱟᱞᱟᱣ ᱠᱟᱛᱮᱧ ᱟᱹᱜᱩᱭᱮᱭᱟ᱾ ᱟᱢ ᱫᱚ ᱱᱚᱝᱠᱟ ᱠᱚᱭᱚᱜ ᱨᱮᱜᱮᱢ ᱛᱟᱦᱮᱸ ᱠᱚᱜᱼᱟ ᱦᱟᱸᱜ, ᱵᱩᱡᱷᱟᱹᱣ? ᱤᱧᱤᱧ ᱠᱚᱭᱚᱜ᱾ ᱟᱢ ᱢᱟᱲᱟᱝ ᱨᱮ ᱵᱟᱝᱟ, ᱵᱟᱝᱟ, ᱤᱧ ᱫᱚ ᱪᱮᱫ ᱮ ᱵᱷᱟᱹᱵᱤ ᱠᱟᱹᱫᱤᱧᱟ? ᱵᱟᱵᱟ, ᱪᱮᱫ ᱮ ᱵᱷᱟᱹᱵᱤ ᱠᱟᱹᱫᱤᱧᱟ? ᱟᱢ ᱠᱚᱭᱚᱜ ᱠᱟᱛᱮ ᱤᱧᱤᱧ ᱛᱟᱦᱮᱱᱟ᱾ ᱢᱤᱫ ᱡᱮᱠᱷᱟ ᱟᱹᱜᱩᱭᱮᱢ ᱥᱮ, ᱢᱤᱫ ᱡᱮᱠᱷᱟ ᱟᱹᱜᱩᱭᱮᱢ ᱥᱮ, ᱡᱩᱫᱤ ᱵᱟᱹᱧ ᱫᱟᱹᱲ ᱵᱟᱹᱜᱤ ᱠᱟᱜ ᱢᱮᱭᱟ, ᱩᱱ ᱡᱚᱠᱷᱟᱱ ᱴᱷᱤᱠᱟᱹᱭᱟᱢ᱾ ᱴᱷᱤᱠᱟᱹᱭᱟᱢ, ᱵᱟᱛᱟᱣᱟᱢ᱾ ᱩᱱ ᱡᱚᱠᱷᱟᱱ ᱢᱩᱸ ᱜᱚᱫ ᱛᱮᱢ ᱨᱟᱜᱟ᱾ ᱟᱨ ᱚᱱᱠᱟ ᱜᱚᱴᱟᱝ ᱯᱟᱱᱛᱮ ᱦᱚᱸ ᱫᱟᱬᱟ ᱫᱟᱲᱮ ᱵᱟᱢ ᱧᱟᱢ ᱫᱟᱲᱮᱭᱟᱹᱧᱟ᱾ ᱵᱩᱡᱷᱟᱹᱣ ᱠᱮᱜᱼᱟᱢ? ᱢᱩᱸ ᱦᱚᱲ ᱛᱮ᱾ ᱢᱩᱸ ᱦᱚᱲ ᱛᱮᱢ ᱨᱟᱜᱟ᱾ ᱤᱧ? ᱢᱚᱪᱟ ᱦᱚᱲ ᱛᱮᱢ ᱨᱟᱜᱟ᱾ ᱤᱧ? ᱟᱢ ᱵᱟᱢ ᱨᱟᱜᱟ ᱫᱚ ᱚᱠᱚᱭ ᱨᱟᱜᱟ? ᱵᱮᱥᱨᱟ ᱵᱟᱭ ᱵᱟᱹᱫᱩ ᱨᱮ ᱨᱟᱜᱟ᱾ ᱟᱢ ᱵᱟᱢ ᱨᱟᱜᱟ, ᱟᱢ ᱪᱮᱫ ᱨᱟᱜ ᱵᱟᱢ ᱵᱟᱲᱟᱭᱟ? ᱨᱟᱜᱟ ᱛᱚ ᱵᱟᱹᱫᱩ ᱵᱮᱥᱨᱟᱭ ᱨᱟᱜᱟ᱾ ᱨᱟᱜᱟ, ᱵᱷᱟᱹᱜᱤ ᱴᱷᱤᱠᱮᱢ ᱨᱟᱜᱟ ᱞᱮᱱ᱾ ᱴᱷᱤᱠ᱾ ᱴᱷᱤᱠ ᱜᱮᱭᱟ᱾ ᱪᱮᱫ ᱴᱷᱤᱠ ᱜᱮᱭᱟ? ᱴᱷᱤᱠ᱾ ᱟᱹᱜᱩᱭ ᱢᱮ ᱫᱩ᱾ ᱪᱟᱞᱟᱜ, ᱪᱟᱞᱟᱜ ᱢᱮ᱾ ᱪᱮᱫ ᱱᱚᱰᱮ? ᱟᱭᱳ, ᱟᱭᱳ, ᱞᱟᱜᱟᱜ ᱠᱟᱱ ᱜᱮ, ᱞᱟᱜᱟᱜ ᱠᱟᱱ ᱜᱮ᱾ ᱟᱢ ᱫᱚ ᱵᱟᱹᱧ ᱵᱟᱹᱜᱤᱭᱟᱢ᱾ ᱛᱮᱦᱮᱧ ᱫᱚ ᱵᱷᱟᱹᱜᱤ ᱴᱷᱤᱠ ᱞᱟᱜ ᱢᱮ᱾ ᱛᱮᱦᱮᱧ ᱫᱚ ᱪᱟᱞᱟᱭ, ᱪᱟᱞᱟᱭ, ᱪᱟᱞᱟᱭᱟᱹᱧ᱾ ᱪᱟᱞᱟᱭ ᱜᱮ, ᱪᱟᱞᱟᱭ ᱜᱮ᱾ ᱪᱤᱠᱟᱹᱧ ᱠᱟᱱᱟ ᱱᱚᱰᱮ? ᱪᱤᱠᱟᱹᱭᱮᱫ ᱢᱮ? ᱱᱚᱰᱮ ᱫᱚᱢ ᱪᱤᱠᱟᱹᱧ ᱠᱟᱱᱟ? ᱪᱤᱠᱟᱹᱧ ᱠᱟᱱᱟ ᱱᱚᱰᱮ? ᱛᱟᱦᱮᱸ ᱠᱚᱜ ᱢᱮ ᱱᱚᱰᱮ, ᱵᱚᱞᱚ ᱠᱚᱜ᱾ ᱪᱤᱠᱟᱹᱧ ᱠᱟᱱᱟ ᱱᱚᱰᱮ? ᱮ, ᱯᱩᱸᱰ ᱜᱮ᱾ ᱠᱷᱟᱹᱞᱤ ᱞᱩᱛᱩᱨ ᱨᱮᱜᱮ ᱫᱤᱱ ᱥᱟᱨᱟᱢ ᱨᱮᱰᱮᱫ ᱠᱟᱜ ᱠᱟᱱᱟ᱾ ᱟᱫᱚ ᱦᱮᱸ? ᱪᱮᱫ? ᱪᱮᱫ ᱢᱤᱫᱴᱟᱝ ᱛᱤᱱᱟᱹᱜ ᱥᱤᱨᱤᱭᱟᱥ ᱠᱟᱛᱷᱟ ᱵᱟᱠᱷᱨᱟᱧ ᱦᱚᱦᱚ ᱠᱟᱜ ᱢᱮᱭᱟ, ᱟᱢ ᱫᱚ ᱠᱷᱟᱹᱞᱤ ᱞᱩᱛᱩᱨ ᱨᱮ ᱤᱭᱟᱹ ᱠᱟᱛᱮ ᱠᱷᱟᱹᱞᱤ ᱡᱮ ᱥᱮᱨᱮᱧᱮᱢ ᱟᱸᱡᱚᱢᱮᱜᱼᱟ ᱥᱮ ᱟᱨ ᱪᱮᱫ ᱮᱢ ᱪᱤᱠᱟᱹᱭᱮᱜᱼᱟ ᱟᱢ ᱜᱮᱢ ᱵᱟᱲᱟᱭᱟ᱾ ᱢᱟᱱᱮ ᱥᱤᱨᱤᱭᱟᱥ ᱮᱢ ᱦᱚᱦᱚ ᱠᱟᱹᱫᱤᱧᱟ ᱟᱨᱦᱚᱸ ᱟᱢ ᱜᱮᱢ ᱛᱟᱭᱚᱢ ᱟᱠᱟᱱᱟ᱾ ᱟᱢ ᱫᱚ ᱜᱟᱹᱰᱤ ᱛᱮᱢ ᱦᱮᱡ ᱮᱱᱟ, ᱤᱧ ᱫᱚ ᱛᱟᱲᱟᱢ ᱛᱮᱫᱚ ᱩᱱᱟᱹᱜ ᱥᱟᱺᱜᱤᱧ ᱠᱷᱚᱱ ᱫᱚ ᱛᱤᱱ ᱨᱤᱧ ᱥᱮᱴᱮᱨᱚᱜᱼᱟ ᱢᱟᱥᱮ? ᱟᱫᱚᱢ ᱞᱟᱹᱭᱮᱜᱼᱟ ᱱᱤᱛ ᱜᱮ, ᱱᱤᱛ ᱩᱛᱟᱹᱨ ᱜᱮ, ᱛᱟᱯᱚᱨᱮ ᱡᱮᱢᱚᱱ ᱦᱟᱸᱜ ᱱᱚᱰᱮ ᱜᱮ ᱟᱢ ᱚᱲᱟᱜ ᱨᱮᱦᱚᱸ ᱟᱨᱦᱚᱸ ᱤᱧ ᱵᱟᱹᱦᱩ ᱢᱮᱱᱟᱭᱟ, ᱩᱱᱤ ᱦᱚᱸ ᱠᱟᱹᱴᱤᱡ ᱦᱟᱱᱛᱮ ᱱᱟᱛᱮ ᱠᱟᱹᱢᱤ ᱠᱚ ᱵᱚᱨᱟᱛ ᱠᱟᱛᱮᱧ ᱦᱤᱡᱩᱜᱼᱟ ᱥᱮ, ᱡᱮ ᱟᱢ ᱡᱮᱢ ᱞᱟᱹᱭ ᱩᱛᱟᱹᱨᱟ ᱟᱨ ᱤᱧ ᱫᱟᱹᱲ ᱦᱮᱡ ᱩᱛᱟᱹᱨᱟ, ᱚᱱᱟ ᱠᱤ ᱜᱟᱱᱚᱜᱼᱟ? ᱟᱫᱚ ᱡᱟᱦᱟᱱᱟᱜ ᱠᱟᱹᱢᱤ ᱠᱚ ᱟᱹᱣᱨᱤᱢ ᱪᱟᱵᱟ ᱨᱮᱜᱮ ᱟᱫᱚᱢ ᱢᱮᱱ ᱟᱠᱟᱜᱼᱟ? ᱧᱟᱯᱟᱢ ᱠᱟᱛᱷᱟ᱾ ᱦᱳᱭ, ᱡᱟᱦᱟᱸ ᱟᱠᱟᱱ ᱜᱮ, ᱵᱩᱡᱽ, ᱪᱮᱫ ᱤᱧ ᱞᱟᱹᱭᱮᱜᱼᱟ? ᱪᱮᱫ ᱞᱟᱹᱭ ᱢᱮ? ᱟᱹᱰᱤ ᱫᱤᱱᱟᱜ ᱦᱟᱸᱜ ᱠᱩᱠᱢᱩ ᱞᱟᱝ ᱥᱟᱹᱨᱤ ᱞᱟᱹᱜᱤᱫ, ᱵᱩᱡᱽ? ᱢᱟᱱᱮ? ᱢᱟᱱᱮ ᱫᱚ ᱦᱩᱭᱩᱜ ᱠᱟᱱᱟ, ᱟᱫᱚᱧ ᱤᱫᱤ ᱩᱛᱟᱹᱨ ᱢᱮᱭᱟ᱾ ᱤᱫᱤ ᱩᱛᱟᱹᱨᱤᱧᱟᱢ? ᱦᱳᱭ, ᱤᱫᱤ ᱩᱛᱟᱹᱨ ᱢᱤᱭᱟᱹᱧ᱾ ᱪᱮᱫᱟᱜ ᱢᱤᱫᱴᱟᱝ ᱫᱤᱱ ᱦᱤᱞᱳᱜ ᱱᱚᱝᱠᱟ ᱧᱮᱯᱮᱞ ᱧᱟᱯᱟᱢ ᱴᱷᱤᱠ ᱫᱷᱟᱨᱟ ᱵᱟᱭ ᱵᱩᱡᱷᱟᱹᱜ ᱠᱟᱱᱟ? ᱚᱠᱟ ᱚᱲᱟᱜ ᱨᱮ ᱤᱧᱤᱧ ᱛᱟᱦᱮᱱ ᱠᱟᱱᱟ, ᱚᱸᱰᱮ ᱜᱮ ᱟᱢᱮᱢ ᱵᱟᱥᱟ ᱩᱛᱟᱹᱨᱚᱜᱼᱟ, ᱟᱫᱚ ᱪᱮᱫ? ᱟᱫᱚ ᱚᱱᱟ ᱢᱟ ᱠᱟᱛᱷᱟ ᱜᱮ ᱫᱚ᱾ ᱢᱟᱱᱮ ᱟᱫᱚ ᱪᱮᱫ ᱤᱧ ᱢᱮᱛᱟᱢᱟ? ᱪᱮᱫ ᱮᱢ? ᱤᱧᱮᱢ ᱤᱫᱤᱭᱤᱧᱟ᱾ ᱦᱳᱭ᱾ ᱚᱱᱟ ᱠᱷᱟᱹᱛᱤᱨ ᱦᱚᱸ ᱢᱟᱲᱟᱝ ᱨᱮᱦᱚᱸ ᱵᱟᱢ ᱞᱟᱹᱭᱟᱹᱧ ᱠᱟᱱᱟ᱾ ᱱᱤᱛᱚᱜ ᱟᱢ ᱱᱚᱰᱮᱢ ᱦᱮᱡ ᱮᱱᱟ, ᱱᱤᱛᱚᱜ ᱮᱢ ᱢᱤᱛᱟᱹᱧ ᱠᱟᱱᱟ, "ᱪᱚᱞᱚᱧ ᱤᱫᱤ ᱢᱮᱭᱟ᱾" ᱢᱟᱱᱮ ᱜᱟᱹᱰᱤ ᱛᱤᱧ ᱦᱮᱡ ᱠᱟᱱᱟ, ᱵᱟᱝ ᱫᱚ ᱤᱧ ᱜᱮ ᱟᱞᱮ ᱚᱲᱟᱜ ᱤᱧ ᱤᱫᱤ ᱢᱮᱭᱟ, ᱵᱟᱝ ᱫᱚ ᱟᱢ ᱜᱮᱢ ᱤᱫᱤᱭᱤᱧᱟ᱾ ᱚᱱᱮ ᱚᱱᱠᱟ, ᱢᱟᱱᱮ ᱤᱧ ᱜᱤᱧ ᱤᱫᱤᱭᱮᱭᱟ ᱥᱮ ᱟᱡ ᱜᱮ ᱤᱫᱤᱭᱤᱧᱟᱭ, ᱚᱱᱮ ᱠᱚᱱᱯᱷᱤᱭᱩᱡᱽ ᱠᱟᱛᱷᱟ ᱵᱟᱢ ᱢᱤᱛᱟᱹᱧᱟ᱾ ᱢᱟᱱᱮ ᱜᱟᱹᱰᱤ ᱛᱮᱢ ᱦᱮᱡ ᱮᱱᱟ ᱢᱮᱱᱛᱮ ᱜᱟᱹᱰᱤ ᱟᱹᱪᱩᱨ ᱟᱛᱮ ᱟᱞᱮ ᱴᱷᱮᱡ ᱪᱟᱞᱟᱣ ᱫᱚ ᱵᱟᱝ ᱜᱟᱱᱚᱜᱼᱟ? ᱪᱮᱫᱟᱜ? ᱚᱱᱛᱮ ᱤᱧ ᱢᱟ ᱦᱟᱱᱛᱮᱧ ᱥᱟᱢᱟᱱ ᱴᱷᱤᱠ ᱠᱟᱜ, ᱤᱧ ᱵᱟᱲᱟᱭᱟ ᱱᱟᱦᱟᱜ ᱤᱧ ᱨᱩᱣᱟᱹᱲᱟᱹᱧ, ᱚᱱᱟ ᱠᱷᱟᱹᱛᱤᱨ ᱛᱮ ᱦᱟᱱᱛᱮᱧ ᱥᱟᱢᱟᱱ ᱴᱷᱤᱠ ᱠᱟᱜ, ᱱᱤᱛᱚᱜ ᱦᱟᱱᱛᱮ ᱟᱹᱪᱩᱨ ᱵᱟᱭ ᱜᱟᱱᱚᱜᱼᱟ᱾ ᱪᱮᱫᱟᱜ ᱵᱟᱲᱟᱭᱟᱢ? ᱟᱢ ᱡᱟᱦᱟᱸ ᱠᱟᱛᱷᱟᱢ ᱞᱟᱹᱭᱮᱜᱼᱟ ᱡᱮ ᱤᱧ ᱤᱫᱤ ᱠᱟᱛᱷᱟ, ᱚᱱᱟ ᱫᱚ ᱵᱟᱭ ᱥᱚᱢᱵᱷᱚᱵᱚᱜᱼᱟ᱾ ᱵᱟᱭ ᱥᱚᱢᱵᱷᱚᱵᱚᱜᱼᱟ? ᱪᱮᱫ ᱠᱷᱟᱹᱛᱤᱨ ᱵᱟᱭ ᱥᱚᱢᱵᱷᱚᱵᱚᱜᱼᱟ? ᱪᱮᱫᱟᱜ ᱥᱮ ᱤᱧᱟᱹᱜ ᱵᱟᱯᱞᱟ ᱫᱚ ᱮᱴᱟᱜ ᱨᱮᱠᱚ ᱴᱷᱟᱹᱣᱠᱟᱹ ᱩᱛᱟᱹᱨ ᱟᱠᱟᱫᱟ᱾ ᱭᱟ, ᱩᱲᱤ ᱚᱡᱚᱵ ᱠᱟᱛᱷᱟ, ᱮᱴᱟᱜ ᱨᱮᱠᱚ ᱴᱷᱟᱹᱣᱠᱟᱹ ᱠᱟᱜᱼᱟ, ᱱᱟᱰᱮ ᱫᱚ ᱤᱧ ᱥᱟᱞᱟᱜ ᱮᱢ ᱠᱟᱛᱷᱟᱜ ᱠᱟᱱᱟ, ᱢᱟᱱᱮ ᱤᱧᱮᱢ ᱵᱚᱨᱵᱟᱫ ᱪᱟᱵᱟᱧ ᱠᱟᱱᱟ, ᱱᱚᱣᱟ ᱫᱚ ᱚᱠᱟ ᱞᱮᱠᱟᱱ ᱠᱟᱛᱷᱟ? ᱪᱮᱫ ᱤᱧ ᱵᱚᱨᱵᱟᱫ ᱪᱟᱵᱟᱭᱮᱫ ᱢᱮᱭᱟ? ᱟᱢ ᱫᱚᱢ ᱵᱟᱯᱞᱟ ᱠᱚᱲᱟ ᱠᱟᱱᱟ, ᱚᱴᱳᱢᱮᱴᱤᱠ ᱟᱢᱟᱜ ᱫᱚ ᱥᱚᱝᱥᱟᱨ ᱢᱮᱱᱟᱜᱼᱟ᱾ ᱤᱧ ᱦᱚᱸ ᱮᱴᱟᱜ ᱨᱮ ᱥᱚᱝᱥᱟᱨ ᱦᱚᱪᱚᱧ ᱢᱮ ᱥᱮ, ᱱᱟᱯᱟᱭ ᱛᱮ᱾ ᱪᱤᱱᱤ ᱟᱹᱜᱩ ᱠᱟᱛᱮ ᱤᱧ ᱠᱷᱟᱹᱡᱟᱹᱲᱤ ᱥᱟᱞᱟᱜ ᱤᱧ ᱡᱚᱢᱟ, ᱦᱮᱲᱮᱢ ᱡᱩᱫᱤ ᱵᱟᱹᱧ ᱵᱩᱡᱷᱟᱹᱣᱟ, ᱡᱚᱡᱚ ᱡᱩᱫᱤᱧ ᱵᱩᱡᱷᱟᱹᱣᱟ, ᱚᱱᱟ ᱪᱤᱱᱤᱧ ᱠᱩᱥᱤᱭᱟᱜᱼᱟ ᱥᱮ ᱫᱚᱠᱟᱱᱤᱧ ᱨᱩᱣᱟᱹᱲᱟ ᱟᱢ ᱪᱤᱱᱤ? ᱟᱫᱚ ᱟᱢ ᱫᱚ ᱚᱱᱠᱟ ᱫᱚ ᱪᱮᱫᱟᱜ ᱮᱢ ᱡᱚᱢᱟ ᱥᱮ? ᱚᱱᱟ ᱜᱮᱛᱚ ᱠᱟᱛᱷᱟ᱾ ᱤᱧᱤᱧ ᱵᱟᱯᱞᱟ ᱟᱠᱟᱱᱟ, ᱥᱩᱠ ᱜᱮ ᱵᱟᱹᱧ ᱵᱩᱡᱷᱟᱹᱣᱮᱫᱼᱟ, ᱟᱫᱚ ᱟᱢᱤᱧ ᱤᱫᱤ ᱢᱮᱭᱟ ᱥᱮ ᱵᱟᱝᱟ ᱢᱟᱥᱮ? ᱟᱫᱚ ᱪᱮᱫ ᱥᱟᱞᱟᱢ ᱵᱟᱯᱞᱟᱭᱮᱱᱟ ᱛᱚᱵᱮ? ᱦᱮᱸ? ᱢᱟᱲᱟᱝ ᱨᱮᱫᱚ ᱤᱧ ᱫᱚ ᱵᱟᱢ ᱧᱟᱢ ᱫᱟᱲᱮᱭᱟᱫᱤᱧᱟ? ᱱᱤᱛᱚᱜ ᱟᱢᱮᱢ ᱵᱟᱯᱞᱟ ᱟᱠᱟᱱᱟ, ᱱᱤᱛᱚᱜ ᱤᱧᱮᱢ ᱤᱫᱤᱭᱤᱧᱟ, ᱮᱱᱦᱚᱸ ᱥᱩᱠ ᱨᱮ ᱱᱟᱦᱟᱜ ᱤᱧ ᱦᱤᱨᱚᱢ ᱥᱤᱠᱲᱟᱹ ᱵᱟᱹᱧ ᱥᱟᱦᱟᱣ ᱫᱟᱲᱮᱭᱟᱜᱼᱟ᱾ ᱭᱟ, ᱚᱠᱚᱭ ᱥᱤᱠᱲᱤᱭᱟᱢ ᱠᱟᱱᱟᱭ ᱟᱢ ᱫᱚ? ᱟᱢ ᱫᱚ ᱯᱷᱟᱸᱠᱟ ᱯᱩᱨᱟᱹᱢ ᱛᱟᱦᱮᱸ ᱠᱚᱜᱼᱟ ᱥᱮ? ᱟᱢ ᱵᱟᱹᱦᱩ ᱢᱮᱱᱟᱭ, ᱤᱧ ᱪᱮᱫ ᱥᱩᱠ ᱤᱧ ᱵᱩᱡᱷᱟᱹᱣ ᱚᱸᱰᱮ? ᱟᱫᱚᱢ ᱞᱟᱹᱭᱮᱫ ᱫᱚ ᱤᱧ ᱫᱚ ᱵᱟᱝ, ᱤᱧ ᱫᱚ ᱮᱴᱟᱜ ᱰᱟᱺᱜᱩᱣᱟᱹ ᱠᱚᱲᱟ ᱴᱷᱮᱱ ᱠᱚ ᱡᱟᱶᱟᱭ ᱞᱟᱹᱜᱤᱫ, ᱤᱧ ᱫᱚ ᱡᱟᱶᱟᱭ᱾ ᱟᱸᱡᱚᱢ ᱢᱮ, ᱟᱸᱡᱚᱢ ᱢᱮ, ᱠᱟᱛᱷᱟ ᱵᱩᱡᱷᱟᱹᱣ ᱢᱮ᱾ ᱚᱱᱠᱟ ᱵᱟᱹᱜᱤ ᱠᱟᱛᱮ ᱫᱚ ᱟᱞᱚᱢ ᱥᱮᱱᱚᱜᱼᱟ, ᱤᱫᱤ ᱛᱟᱨᱟ ᱢᱮᱭᱟ, ᱵᱩᱡᱷᱟᱹᱣ? ᱤᱫᱤ, ᱜᱟᱹᱰᱤ ᱟᱹᱪᱩᱨ ᱛᱟᱞᱟᱝ ᱢᱮ᱾ ᱵᱟᱹᱧ ᱥᱮᱱᱚᱜ ᱤᱧ ᱢᱮᱛᱟᱢ ᱠᱟᱱᱟ ᱥᱮ? ᱦᱮᱸ? ᱵᱟᱹᱧ ᱥᱮᱱᱚᱜ ᱤᱧ ᱛᱚᱵᱮ᱾ ᱵᱟᱝᱟ, ᱜᱟᱹᱰᱤ ᱟᱹᱪᱩᱨ ᱢᱮᱞᱟᱝ, ᱥᱮᱱᱚᱜ᱾ ᱚᱦᱚ, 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 ᱤᱧ ᱵᱟᱹᱧ ᱟᱹᱪᱩᱨᱟ᱾ ᱚᱪᱚᱜ ᱢᱮ, ᱚᱪᱚᱜ ᱢᱮ, ᱚᱪᱚᱜ ᱢᱮ᱾ ᱵᱟᱝᱟ, ᱱᱚᱛᱮ, ᱱᱚᱛᱮ ᱟᱹᱪᱩᱨ ᱢᱮ᱾ ᱚᱪᱚᱜ ᱢᱮ, ᱤᱧ ᱫᱚ, ᱟᱸᱡᱚᱢ ᱢᱮ, ᱤᱧ ᱴᱷᱟᱹᱣᱠᱟᱹ ᱥᱟᱯᱷᱟ ᱥᱟᱹᱯᱷᱤ ᱠᱟᱛᱷᱟᱧ ᱞᱟᱹᱭᱟᱢ ᱠᱟᱱᱟ᱾ ᱟᱢ ᱫᱚ ᱵᱟᱹᱦᱩ ᱠᱚ ᱢᱮᱱᱟᱜ ᱠᱚ ᱛᱟᱢᱟ, ᱟᱢ ᱫᱚ, ᱟᱢᱮᱢ ᱤᱪᱪᱷᱟ ᱞᱮᱠᱷᱟᱱ ᱫᱚ ᱥᱩᱠ ᱛᱮᱢ ᱥᱚᱝᱥᱟᱨ ᱫᱟᱲᱮᱭᱟᱜᱼᱟ᱾ ᱟᱨ ᱤᱧ ᱤᱫᱤ ᱠᱟᱛᱮ ᱩᱱᱤ ᱟᱢ ᱵᱟᱹᱦᱩᱭ ᱫᱟᱹᱲᱟ, ᱤᱧ ᱥᱩᱠ ᱵᱟᱹᱧ ᱵᱩᱡᱷᱟᱹᱣᱟ, ᱟᱢᱮᱢ ᱯᱟᱨᱤᱥᱟᱱᱚᱜᱼᱟ᱾ ᱥᱩᱠᱩᱜᱼᱟ ᱭᱟ, ᱵᱟᱹᱭ ᱵᱟᱹᱭ ᱛᱮ ᱥᱩᱠᱩᱜᱼᱟ᱾ ᱵᱟᱝᱟ, ᱚᱪᱚᱜ ᱢᱮ, ᱚᱪᱚᱜ ᱢᱮ᱾ ᱭᱟ, ᱟᱹᱪᱩᱨ ᱛᱟᱞᱟᱝ ᱢᱮ᱾ ᱚᱪᱚᱜ ᱢᱮ, ᱚᱪᱚᱜ ᱢᱮ᱾ ᱥᱩᱠᱩᱜᱼᱟ᱾ ᱭᱟ, ᱩᱰᱤ ᱡᱟᱞᱟ ᱠᱤᱫᱤᱧ ᱫᱚ ᱱᱩᱭ ᱠᱩᱲᱤ ᱢᱟ ᱢᱟᱥᱮ᱾ ᱭᱟ, ᱛᱤᱱᱟᱹᱜ ᱟᱥᱟ ᱵᱷᱚᱨᱥᱟ ᱠᱟᱛᱮᱧ ᱦᱮᱡ ᱞᱮᱱᱟ ᱱᱩᱭᱤᱧ ᱤᱫᱤ ᱠᱮᱭᱟ᱾ ᱭᱟ, ᱚᱱᱟ ᱠᱷᱟᱹᱛᱤᱨ ᱤᱧ ᱵᱟᱹᱦᱩ ᱥᱟᱞᱟᱜ ᱫᱤᱱᱤᱧ ᱠᱷᱟᱹᱯᱟᱹᱨᱤᱜ ᱠᱟᱱᱟ᱾ ᱢᱟᱥᱮ, ᱢᱟᱥᱮ, ᱭᱟ, ᱱᱩᱭ ᱥᱟᱞᱟᱜ ᱥᱤᱵᱤᱞ ᱥᱟᱹᱜᱟᱹᱭ ᱡᱚᱲᱟᱣ ᱛᱟᱭᱚᱢ ᱢᱟ ᱦᱟᱸᱰᱮ ᱢᱟ ᱠᱟᱥᱟ ᱜᱤᱧ ᱵᱩᱡᱷᱟᱹᱣᱮᱜᱼᱟ᱾ ᱢᱩᱥᱠᱤᱞ ᱠᱤᱫᱤᱧᱟᱭ᱾ ᱤᱥ, ᱦᱟᱯᱮᱧ ᱨᱩᱣᱟᱹᱲ ᱞᱮᱱ ᱜᱮ᱾ ᱵᱚᱦᱚᱜ ᱠᱚ ᱴᱮᱱᱥᱚᱱ ᱜᱤᱧ ᱵᱩᱡᱷᱟᱹᱣᱮᱜᱼᱟ, ᱪᱮᱫ ᱤᱧ ᱪᱤᱠᱟᱹᱭᱟ ᱵᱟᱹᱧ ᱴᱷᱤᱠᱟᱹ ᱫᱟᱲᱮᱭᱟᱜ ᱠᱟᱱᱟ᱾ ᱟᱪᱪᱷᱟ, ᱪᱮᱫ ᱢᱟᱥᱮ ᱚᱱᱠᱟ ᱟᱨᱡᱮᱱᱴ ᱫᱚᱢ ᱦᱚᱦᱚ ᱟᱹᱫᱤᱧᱟ? ᱟᱨᱡᱮᱱᱴ ᱵᱟ? ᱦᱳᱭ᱾ ᱚᱲᱟᱜ ᱨᱮ ᱚᱠᱚᱭ ᱦᱚᱸ ᱵᱟᱹᱱᱩᱜ ᱠᱚᱣᱟ ᱛᱚ, ᱦᱚᱸ᱾ ᱮᱠᱞᱟ ᱜᱤᱧ ᱵᱩᱡᱷᱟᱹᱣ ᱠᱮᱜᱼᱟ᱾ ᱦᱚᱸ᱾ ᱚᱱᱟ ᱠᱷᱟᱹᱛᱤᱨ ᱤᱧ ᱦᱚᱦᱚᱣᱟᱫ ᱢᱮᱭᱟ᱾ ᱚᱱᱟ ᱛᱟᱠ ᱧᱮᱞ ᱠᱟᱛᱮ ᱫᱚ? ᱦᱳᱭ᱾ ᱦᱚᱸ᱾ ᱟᱪᱪᱷᱟ, ᱪᱮᱫ ᱞᱮᱠᱟ ᱢᱮᱱᱟᱜ ᱟᱠᱟᱫ ᱢᱮᱭᱟ? ᱪᱮᱫ ᱞᱮᱠᱟ ᱢᱤᱱᱟᱹᱧᱟ? ᱦᱳᱭ᱾ ᱡᱟ ᱚᱠᱟ ᱞᱮᱠᱟ ᱱᱤᱛᱚᱜ ᱦᱚᱸ ᱚᱱᱠᱟ ᱜᱮ᱾ ᱱᱤᱛᱚᱜ ᱦᱚᱸ ᱚᱱᱠᱟ ᱜᱮ? ᱡᱟ ᱚᱠᱟ ᱞᱮᱠᱟ ᱱᱤᱛᱚᱜ ᱦᱚᱸ ᱚᱱᱠᱟ ᱜᱮ, ᱢᱟᱱᱮ ᱫᱚ ᱯᱩᱨᱟᱹ ᱟᱢ ᱫᱚ ᱟᱹᱰᱤ ᱵᱷᱟᱹᱜᱤ ᱢᱮᱱᱟᱢᱟ ᱪᱮᱫ ᱪᱚᱝ? ᱵᱷᱟᱹᱜᱤ? ᱦᱳᱭ᱾ ᱩᱱᱟᱹᱜ ᱪᱤᱠᱟᱹ ᱟᱢ ᱥᱟᱞᱟᱜ ᱨᱚᱲ ᱠᱟᱛᱮ ᱨᱮᱦᱚᱸ ᱟᱢ ᱫᱚ ᱪᱮᱫ ᱵᱟᱢ ᱵᱩᱡᱷᱟᱹᱣ ᱫᱟᱲᱮᱭᱟᱜ ᱠᱟᱱᱟ ᱤᱧᱟᱹᱜ ᱫᱩᱠ ᱠᱟᱛᱷᱟ? ᱫᱩᱠ ᱵᱩᱡᱷᱟᱹᱣ ᱢᱟᱧ ᱵᱩᱡᱷᱟᱹᱣᱮᱫ ᱜᱮᱭᱟ, ᱮᱱᱠᱷᱟᱱ ᱪᱮᱫ ᱤᱧ ᱪᱤᱠᱟᱹᱭᱟ ᱢᱟ? ᱪᱮᱫ ᱮᱢ ᱪᱤᱠᱟᱹᱭᱟ? ᱟᱢᱮᱢ ᱡᱟᱶᱟᱭᱮᱱᱟ ᱱᱚᱰᱮ᱾ ᱡᱟᱶᱟᱭ ᱢᱟᱧ ᱡᱟᱶᱟᱭᱮᱱᱟ, ᱤᱧ ᱫᱩᱧ ᱵᱷᱟᱹᱵᱤ ᱞᱮᱫᱼᱟ ᱥᱩᱠ ᱨᱤᱧ ᱛᱟᱦᱮᱱᱟ, ᱢᱮᱱᱠᱷᱟᱱ ᱱᱩᱭ ᱢᱟ ᱤᱧ ᱤᱫᱤ ᱠᱟᱛᱮ ᱥᱩᱠ ᱨᱮᱜᱮ ᱵᱟᱹᱱᱩᱜ ᱮᱭᱟ᱾ ᱟᱨ ᱮᱴᱟᱜ ᱠᱩᱲᱤ ᱠᱚ ᱥᱟᱞᱟᱜ ᱥᱟᱹᱜᱟᱹᱭ ᱢᱮᱱᱟᱜ ᱛᱟᱭᱟ, ᱮᱴᱟᱜ ᱠᱩᱲᱤ ᱠᱚ ᱥᱟᱞᱟᱜ ᱨᱚᱯᱚᱲ ᱠᱟᱱᱟ᱾ ᱤᱧᱟᱹᱜ ᱢᱚᱱᱮ ᱫᱚ ᱢᱟᱥᱮ ᱚᱠᱟᱨᱮ ᱛᱟᱦᱮᱱᱟ? ᱤᱧ ᱫᱚ ᱟᱢᱟᱜ ᱱᱚᱝᱠᱟᱱ ᱫᱩᱠ ᱠᱚᱥᱴᱚ ᱧᱮᱞ ᱠᱟᱛᱮ ᱵᱟᱹᱧ ᱛᱟᱦᱮᱸ ᱫᱟᱲᱮᱭᱟᱜᱼᱟ᱾ ᱪᱚᱞᱚ, ᱤᱧ ᱫᱚ ᱛᱮᱦᱮᱧ ᱜᱤᱧ ᱤᱫᱤ ᱢᱮᱭᱟ᱾ ᱛᱮᱦᱮᱧ ᱜᱮ? ᱦᱚᱸ᱾ ᱟᱨ ᱤᱧ ᱡᱟᱭᱡᱩᱜᱽ ᱞᱟᱹᱜᱤᱫ ᱡᱩᱨᱤ ᱥᱟᱹᱨᱤ ᱢᱮᱭᱟ ᱟᱢ ᱫᱚ᱾ ᱴᱷᱤᱠ ᱠᱟᱛᱷᱟᱢ ᱞᱟᱹᱭ ᱠᱮᱜᱼᱟ᱾ ᱤᱧ ᱟᱫᱚ ᱱᱚᱣᱟ ᱚᱲᱟᱜ ᱨᱮᱫᱚ ᱵᱟᱹᱧ ᱛᱟᱦᱮᱱᱟ᱾ ᱤᱧᱟᱹᱜ ᱢᱚᱱᱮ ᱡᱤᱣᱤ ᱠᱚ ᱤᱧ ᱢᱟ ᱥᱩᱠ ᱜᱮ ᱵᱟᱹᱧ ᱵᱩᱡᱷᱟᱹᱣᱟ᱾ ᱱᱚᱣᱟ ᱚᱲᱟᱜ ᱨᱮ ᱛᱟᱦᱮᱸ ᱠᱟᱛᱮ ᱪᱮᱫ ᱦᱩᱭᱩᱜᱼᱟ? ᱛᱮᱦᱮᱧ ᱨᱮᱜᱮ ᱱᱚᱣᱟ ᱚᱲᱟᱜ ᱵᱟᱹᱜᱤ ᱠᱟᱛᱮ ᱤᱧ ᱦᱚᱸᱧ ᱪᱟᱞᱟᱣ ᱡᱚᱝᱟ᱾ ᱪᱚᱞᱚ᱾ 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 ᱮ ᱜᱚ, ᱜᱚ, ᱮ ᱜᱚ, ᱛᱮᱦᱮᱧ ᱢᱟ ᱵᱟᱢ ᱜᱚᱝ ᱮᱫ ᱫᱚ᱾ ᱮ ᱜᱚ, ᱚᱲᱟᱜ ᱢᱟ ᱥᱤᱧ ᱠᱮᱫ ᱛᱮ, ᱚᱠᱟ ᱞᱮᱠᱟ ᱠᱟᱛᱷᱟ, ᱛᱤᱥ ᱦᱚᱸ ᱚᱲᱟᱜ ᱢᱟ ᱵᱟᱝ ᱥᱤᱧ᱾ ᱮ ᱜᱚ! ᱪᱮᱫ ᱭᱟ ᱨᱮᱵᱮᱱ ᱟᱠᱟᱱᱟ ᱱᱚᱰᱮ ᱫᱚ? ᱠᱟᱜᱚᱡᱽ ᱠᱚ ᱚᱠᱚᱭ? ᱯᱳᱥᱴ ᱚᱯᱷᱤᱥ ᱠᱷᱚᱱ ᱪᱤᱴᱷᱤ ᱦᱮᱡ ᱠᱟᱱᱟ᱾ ᱢᱟᱛᱟᱨᱤ ᱜᱳ ᱵᱷᱟᱭ᱾ ᱩᱞᱴᱟᱹ ᱴᱟᱠᱟ ᱦᱚᱸ᱾ ᱭᱟ, ᱱᱚᱣᱟ ᱪᱤᱴᱷᱤ ᱫᱚ ᱤᱧ ᱵᱟᱠᱷᱨᱟ ᱜᱮ ᱥᱮ ᱪᱮᱫ? ᱥᱟᱹᱨᱤ ᱜᱮ? ᱦᱟᱯᱮ ᱥᱮᱧ ᱯᱟᱲᱦᱟᱣ ᱧᱚᱜ ᱞᱮᱜᱮ᱾ ᱰᱟᱝᱨᱤ ᱨᱟᱯᱟᱜ ᱮᱨᱟ, ᱢᱟ ᱱᱤᱛᱚᱜ ᱫᱚ ᱵᱟᱛᱟᱣ ᱢᱮ᱾ ᱡᱚᱛᱚᱣᱟᱜ ᱛᱤᱧ ᱯᱩᱨᱚᱱ ᱞᱮᱫ ᱢᱮᱭᱟ, ᱢᱮᱱᱠᱷᱟᱱ ᱟᱢ ᱞᱮᱠᱟᱱ ᱥᱮᱛᱟ ᱪᱩᱯᱤ ᱫᱚ ᱛᱤᱥ ᱨᱮᱦᱚᱸ ᱵᱟᱭ ᱥᱤᱫᱟ᱾ ᱪᱮᱫ ᱮᱢ ᱵᱷᱟᱹᱵᱤ ᱠᱮᱫᱟ? ᱟᱢ ᱜᱮ ᱠᱩᱲᱤᱢ ᱯᱚᱴᱟᱣ ᱫᱟᱲᱮᱭᱟᱜ ᱠᱚᱣᱟ᱾ ᱵᱟᱭᱟ ᱥᱮᱭᱟ ᱵᱤᱞᱤ᱾ ᱱᱤᱛᱚᱜ ᱧᱮᱞᱤᱧ ᱢᱮ, ᱤᱧ ᱦᱚᱸ ᱤᱧ ᱢᱟᱨᱮ ᱜᱟᱛᱮ ᱥᱟᱞᱟᱜ ᱤᱧ ᱟᱺᱜᱤᱨ ᱦᱮᱡ ᱟᱠᱟᱱᱟ᱾ ᱱᱤᱛᱚᱜ ᱫᱚ ᱞᱟᱱᱰᱟ ᱱᱩᱰᱩ ᱵᱮᱸᱜᱮᱫ ᱠᱟᱜ ᱢᱮ᱾ ᱵᱟᱛᱟᱣ ᱢᱮ ᱦᱮᱨᱟ, ᱢᱟᱴᱷᱟᱜ ᱢᱮ ᱦᱮᱨᱟ, ᱪᱟᱦᱟᱵ ᱠᱟᱛᱮ ᱠᱚᱭᱚᱜ ᱠᱟᱜ ᱢᱮ ᱦᱮᱨᱮ᱾ ᱟᱨ ᱯᱚᱴᱚᱢ ᱠᱟᱛᱮ ᱨᱟᱜ ᱡᱚᱝ ᱢᱮ ᱦᱮᱨᱮ᱾ ᱥᱩᱞᱩᱡ ᱠᱚ ᱡᱚᱨᱚᱜ ᱛᱟᱢ ᱠᱷᱟᱱ ᱩᱫ ᱨᱩᱣᱟᱹᱲ ᱢᱮ ᱦᱮᱨᱮ᱾ ᱵᱤᱴᱤ ᱛᱩᱯᱩᱭ ᱢᱮ, ᱡᱚᱢᱟᱜ ᱪᱚᱸᱫᱟᱭ ᱢᱮ, ᱤᱡ ᱟᱹᱨᱩᱵᱮ ᱢᱮ, ᱫᱟᱜ ᱥᱟᱯᱷᱟᱭ ᱛᱟᱭ ᱢᱮ, ᱟᱨ ᱚᱠᱟ ᱞᱮᱠᱟ ᱵᱩᱡᱷᱟᱹᱜ ᱠᱟᱱᱟ ᱵᱟᱛᱟᱣ ᱢᱮ ᱦᱮᱨᱮ᱾ ᱪᱮᱞᱮ? ᱪᱮᱞᱮᱢ ᱵᱟᱛᱟᱣ ᱮᱱᱟ ᱱᱤᱛᱚᱜ? ᱵᱟᱹᱦᱩᱢ ᱫᱟᱹᱲ ᱦᱚᱪᱚ ᱠᱮᱫᱮᱭᱟ, ᱟᱺᱜᱤᱨ ᱦᱚᱪᱚ ᱠᱮᱫᱮᱭᱟ, ᱵᱟᱝ? ᱟᱢ ᱫᱚ ᱪᱤᱠᱟᱹᱛᱮᱢ ᱵᱟᱲᱟᱭ ᱠᱮᱫ? ᱪᱤᱠᱟᱹᱛᱤᱧ ᱵᱟᱲᱟᱭ ᱠᱮᱫ? ᱱᱚᱰᱮ ᱨᱤᱧ ᱛᱤᱸᱜᱩ ᱟᱠᱟᱱᱟ, ᱡᱚᱛᱚᱣᱟᱜ ᱞᱤᱧ ᱟᱸᱡᱚᱢ ᱟᱠᱟᱫ ᱢᱮᱭᱟ ᱯᱟᱲᱦᱟᱣ᱾ ᱢᱟᱱᱮ ᱪᱤᱴᱷᱤ ᱯᱩᱭᱞᱩ ᱯᱟᱲᱦᱟᱣ ᱠᱷᱚᱱ ᱮᱛᱚᱦᱚᱵ ᱠᱷᱚᱱ ᱢᱩᱪᱟᱹᱫ ᱫᱷᱟᱹᱨᱤᱡ᱾ ᱟᱢ ᱱᱚᱜᱼᱚ ᱱᱚᱝᱠᱟ ᱵᱩᱞ ᱦᱩᱛᱲᱟᱣ ᱠᱷᱟᱹᱛᱤᱨ ᱵᱟᱹᱦᱩ ᱦᱚᱸ ᱵᱟᱭ ᱛᱟᱦᱮᱸᱭᱟᱜ ᱢᱮᱭᱟ, ᱧᱤᱨ ᱠᱟᱜ ᱢᱮᱭᱟ᱾ ᱚᱱᱟ ᱦᱚᱸ ᱧᱤᱨ ᱦᱚᱸ ᱵᱟᱝᱟ, ᱚᱠᱚᱭ ᱠᱚᱲᱟ ᱥᱟᱞᱟᱜ ᱛᱟᱦᱮᱸ ᱪᱟᱞᱟᱣ᱾ ᱦᱮᱸ, ᱩᱱᱤ ᱠᱮᱨᱮᱠᱴᱟᱨ ᱠᱷᱟᱨᱟᱯ᱾ ᱠᱮᱨᱮᱠᱴᱟᱨ ᱫᱚ ᱟᱢᱟᱜ ᱠᱷᱟᱨᱟᱯᱟ, ᱟᱢ ᱪᱩᱯ ᱠᱚᱜ ᱢᱮ, ᱵᱩᱡᱷᱟᱹᱣ ᱠᱮᱜᱼᱟᱢ? ᱫᱤᱱᱮᱢ ᱦᱤᱡᱩᱜᱼᱟ, ᱵᱟᱹᱦᱩᱢ ᱛᱚᱞᱮᱭᱟᱢ, ᱫᱟᱞᱮᱭᱟᱢ, ᱱᱚᱜᱼᱚ ᱱᱚᱣᱟ ᱛᱟᱢ ᱤᱭᱟᱹ ᱵᱟ, ᱦᱮᱸ? ᱚᱱᱟ ᱠᱷᱟᱹᱛᱤᱨ ᱮᱢ ᱵᱟᱯᱞᱟ ᱟᱠᱟᱱᱟ ᱵᱟ, ᱦᱮᱸ? ᱜᱤᱫᱽᱨᱟᱹ ᱱᱩᱭ ᱢᱟᱥᱮ, ᱱᱩᱭᱟᱜ ᱢᱮᱫᱦᱟ ᱧᱮᱞ ᱠᱟᱛᱮ ᱦᱚᱸ ᱟᱞᱚᱢ ᱵᱩᱞᱩᱜᱼᱟ᱾ ᱵᱟᱝᱟ, ᱱᱩᱭ ᱢᱟᱢ ᱰᱷᱤᱞᱟᱹᱣ ᱜᱤᱰᱤ ᱠᱟᱭ ᱠᱟᱱᱟ, ᱵᱟᱹᱦᱩ ᱛᱟᱢ ᱦᱚᱸᱢ ᱰᱷᱤᱞᱟᱹᱣ ᱜᱤᱰᱤ ᱠᱟᱭ ᱠᱟᱱᱟ᱾ ᱪᱮᱫ ᱟᱫᱚ ᱪᱤᱠᱟᱹᱜᱼᱟ? ᱞᱟᱥ ᱨᱮ ᱱᱚᱣᱟ ᱜᱮ ᱪᱤᱠᱟᱹᱜᱼᱟ ᱟᱫᱚ? ᱟᱹᱞᱤᱧ ᱞᱤᱧ ᱪᱟᱞᱟᱜ ᱠᱟᱱᱟ, ᱤᱧ ᱫᱚ ᱜᱚᱲᱚᱢ ᱜᱤᱫᱽᱨᱟᱹ ᱤᱫᱤ ᱠᱟᱛᱮ ᱟᱹᱛᱩ ᱥᱮᱫ ᱞᱤᱧ ᱪᱟᱞᱟᱜᱼᱟ᱾ ᱱᱚᱰᱮ ᱫᱚ ᱟᱫᱚ ᱵᱟᱹᱞᱤᱧ ᱛᱟᱦᱮᱱᱟ ᱢᱤᱫ ᱱᱚᱰᱮ ᱠᱷᱚᱱ᱾ ᱵᱟᱹᱵᱤᱱ ᱛᱟᱦᱮᱱᱟ? ᱵᱟᱹᱞᱤᱧ ᱛᱟᱦᱮᱱᱟ, ᱱᱚᱜᱼᱚᱭ ᱤᱧ ᱦᱮᱧᱚ ᱟᱠᱟᱫᱮ, ᱱᱤᱭᱟᱹ ᱚᱰᱚᱠ ᱨᱮᱜᱮ ᱞᱤᱧ ᱚᱰᱚᱠ ᱩᱛᱟᱹᱨᱚᱜᱼᱟ᱾ ᱟᱨ ᱢᱤᱫᱴᱟᱝ ᱵᱟᱹᱦᱩ ᱵᱚᱱ ᱟᱹᱜᱩ᱾ ᱟᱹᱜᱩᱭᱮᱢ, ᱟᱢ ᱛᱟᱦᱮᱱ ᱢᱮ, ᱟᱢ ᱚᱲᱟᱜ ᱨᱮ, ᱟᱢ ᱟᱹᱥᱩᱞᱮ ᱢᱮ, ᱚᱠᱟ ᱞᱮᱠᱟ ᱠᱚ, ᱪᱮᱫ ᱞᱮᱠᱟ, ᱚᱠᱟ ᱠᱷᱚᱱ ᱚᱠᱟ ᱦᱤᱡᱩᱜᱼᱟ, ᱟᱢ ᱜᱮ ᱵᱩᱡᱷᱟᱹᱣ ᱛᱟᱢ᱾ ᱟᱹᱞᱤᱧ ᱫᱚ ᱵᱟᱹᱞᱤᱧ ᱵᱩᱡᱷᱟᱹᱣᱟ, ᱱᱚᱜᱼᱚ ᱱᱟ ᱵᱩᱞ ᱵᱩᱛᱲᱟᱹᱝ, ᱱᱚᱜᱼᱚ ᱱᱚᱣᱟ ᱧᱮᱞ ᱠᱟᱛᱮ ᱜᱮ ᱡᱚᱱᱢᱚ ᱟᱠᱟᱫ ᱢᱮᱭᱟ ᱵᱟ, ᱦᱮᱸ? ᱦᱮᱸ? ᱟᱢ ᱵᱟᱵᱟ ᱢᱟ ᱩᱱᱫᱤᱱᱮ ᱵᱩᱞᱩᱜ ᱛᱟᱦᱮᱸᱫ, ᱱᱮᱛᱟᱨ ᱟᱢ ᱦᱚᱸᱢ ᱵᱩᱞᱩᱜ ᱠᱟᱱᱟ᱾ ᱪᱷᱤ, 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 ᱟᱯᱮ ᱵᱩᱞ ᱵᱚᱝᱥᱚ ᱫᱚᱯᱮ ᱱᱚᱝᱠᱟᱱ ᱜᱮᱭᱟ᱾ ᱛᱟᱦᱮᱸ ᱠᱚᱜ ᱢᱮ, ᱜᱩᱡᱩᱜ ᱢᱮ, ᱟᱞᱮ ᱫᱚ ᱧᱮᱧᱮᱞ ᱦᱚᱸ ᱵᱟᱞᱮ ᱦᱤᱡᱩᱜᱼᱟ᱾ ᱪᱚᱞᱚ ᱢᱟ, ᱪᱚᱞᱚ᱾